ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱥᱟᱰᱮ ᱠᱟᱱᱟ ᱛᱟᱵᱚ 5:30, ᱢᱟᱱᱮ ᱪᱮᱫ ᱵᱮᱲᱟ ᱜᱚ? ᱛᱟᱨᱟᱥᱤᱧ, ᱟᱹᱭᱩᱵ ᱵᱮᱲᱟ ᱛᱟᱨᱟᱥᱤᱧ᱾ ᱟᱨ ᱱᱤᱛᱚᱜ ᱩᱛᱟᱹᱨ ᱵᱷᱤᱰᱤᱭᱳ ᱥᱴᱟᱨᱴ ᱦᱩᱭᱩᱜ ᱠᱟᱱᱟ᱾ ᱛᱮᱦᱮᱧ ᱫᱚ ᱱᱟᱥᱮᱱᱟᱜ ᱵᱤᱡᱤ ᱫᱷᱟᱨᱟ ᱨᱮᱞᱮ ᱛᱟᱦᱮᱸ ᱠᱟᱱᱟ, ᱚᱱᱟᱛᱮ᱾ ᱟᱨ ᱫᱟᱜᱮᱫ ᱜᱮᱭᱟ ᱛᱟᱵᱚ᱾ ᱛᱮᱦᱮᱧ ᱫᱚ ᱵᱟᱹᱵᱩ ᱛᱟᱠᱚᱣᱟᱜ ᱥᱠᱩᱞ ᱦᱚᱸ ᱪᱷᱩᱴᱤ ᱛᱟᱦᱮᱸ ᱠᱟᱱᱟ, ᱡᱟᱹᱯᱩᱫ ᱪᱷᱩᱴᱤ ᱮᱢ ᱞᱮᱫᱼᱟ ᱠᱚ ᱡᱤᱞᱟ ᱯᱟᱲ ᱪᱮ ᱜᱚ ᱠᱷᱚᱡ᱾ ᱦᱳᱭ, ᱟᱨ ᱱᱤᱛᱚᱝ ᱫᱚ ᱟᱭᱴᱮᱢ ᱞᱮ ᱵᱮᱱᱟᱣ ᱧᱚᱜᱮᱜᱼᱟ᱾ ᱚᱝᱜᱚᱱᱵᱟᱲᱤ ᱨᱮ ᱧᱟᱢ ᱞᱮᱱᱟ ᱡᱟᱦᱟᱸ ᱤᱭᱟᱹ ᱪᱷᱳᱞᱟ, ᱚᱱᱟᱞᱮ ᱞᱩᱵᱩᱜᱮᱜᱼᱟ ᱟᱨ ᱪᱷᱟᱹᱛᱩᱣᱟ ᱟᱛᱮ ᱱᱟᱦᱟᱜ ᱡᱚᱢ ᱦᱩᱭᱩᱜᱼᱟ᱾ ᱱᱚᱜᱼᱚ ᱱᱚᱰᱮ ᱠᱤᱱ ᱞᱟᱯᱟ ᱞᱩᱸᱰᱟᱹ ᱪᱟᱵᱟ ᱟᱠᱟᱜᱼᱟ, ᱮᱱᱮ ᱮᱱᱟᱜ ᱠᱤᱱ ᱜᱩᱸᱰᱟᱹ ᱟᱠᱟᱜᱼᱟ᱾ ᱟᱫᱚ ᱰᱟᱵᱟ ᱚᱱᱠᱟᱱᱟᱜ ᱵᱟᱹᱪᱩᱜᱼᱟ ᱱᱟᱦᱟᱜ, ᱰᱟᱵᱟ ᱠᱤᱨᱤᱧ ᱦᱩᱭᱩᱜᱼᱟ ᱟᱨ ᱚᱱᱟ ᱨᱮ ᱫᱚᱦᱚ ᱦᱩᱭᱩᱜᱼᱟ ᱱᱟᱦᱟᱜ ᱪᱷᱳᱞᱟ ᱜᱩᱸᱰᱟᱹ᱾ ᱟᱫᱚ ᱵᱮᱱᱟᱣ ᱧᱚᱜ ᱟᱹᱧ ᱠᱟᱱᱟ ᱠᱤᱱ ᱯᱟᱞᱮᱱ, ᱦᱮᱸ ᱪᱮ ᱵᱟᱝ? ᱪᱮ ᱟᱹᱵᱤᱱ ᱞᱟᱹᱜᱤᱫ? ᱟᱹᱞᱤᱧ ᱞᱟᱹᱜᱤᱫ᱾ ᱦᱮᱸ ᱵᱟᱵᱟ᱾ ᱢᱟ, ᱪᱮᱫ ᱞᱮᱠᱟ ᱧᱮᱞᱚᱜ? ᱱᱤᱛᱚᱝ ᱜᱮ ᱵᱟᱹᱵᱩ ᱫᱚ ᱴᱤᱭᱩᱥᱚᱱ ᱠᱷᱚᱱ ᱱᱟᱦᱟᱜ ᱮ ᱦᱮᱡ ᱮᱱᱟ᱾ ᱴᱤᱭᱩᱥᱚᱱ ᱫᱚ ᱛᱟᱯᱮ ᱵᱟᱵᱟᱭ ᱡᱟᱹᱯᱩᱫ ᱪᱷᱩᱴᱤ᱾ ᱦᱟᱭ ᱧᱚᱜ ᱢᱮᱥᱮ᱾ ᱦᱟᱭ᱾ ᱡᱚᱦᱟᱨ᱾ ᱡᱚᱦᱟᱨ ᱜᱮ᱾ ᱪᱮᱫ ᱞᱮᱠᱟ ᱪᱚᱢ ᱡᱚᱦᱟᱨ ᱮ ᱛᱤᱨᱩᱵ ᱟᱛᱮᱱ? ᱟᱪᱪᱷᱟ ᱥᱮ ᱡᱚᱦᱟᱨ ᱢᱮ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ ᱵᱚᱭᱦᱟ ᱢᱤᱥᱤ ᱠᱚ᱾ ᱵᱚᱭᱦᱟ ᱢᱤᱥᱤ ᱠᱚ᱾ ᱟᱭᱳ ᱵᱟᱵᱟ ᱠᱚ᱾ ᱟᱭᱳ ᱵᱟᱵᱟ ᱠᱚ᱾ ᱫᱟᱹᱭ ᱠᱚ, ᱫᱟᱫᱟ ᱠᱚ᱾ ᱫᱟᱹᱭ ᱠᱚ, ᱫᱟᱫᱟ ᱠᱚ᱾ ᱢᱟᱢᱟ ᱠᱚ, ᱢᱟᱢᱤ ᱠᱚ᱾ ᱢᱟᱢᱟ ᱠᱚ, ᱢᱟᱢᱤ ᱠᱚ᱾ ᱡᱚᱛᱚ ᱠᱚᱜᱮ᱾ ᱡᱚᱛᱚ ᱜᱮ᱾ ᱟᱨ ᱛᱮᱦᱮᱧ ᱫᱚ ᱵᱟᱭ ᱨᱩᱣᱟᱹᱲ ᱞᱮᱱᱟ ᱛᱟᱵᱚ ᱵᱟᱹᱵᱩ ᱟᱡ ᱵᱟᱵᱟ᱾ ᱰᱮᱢᱮᱡᱽ ᱞᱮᱱᱟᱭ ᱵᱟᱪᱮ ᱜᱚ? ᱯᱮᱥᱮᱱᱴ ᱟᱠᱟᱱᱟᱭ᱾ ᱯᱮᱥᱮᱱᱴ ᱟᱠᱟᱱᱟᱭ᱾ ᱚᱱᱟᱛᱮ ᱛᱮᱦᱮᱧ ᱫᱚ ᱯᱚᱨᱮ ᱢᱮᱰᱤᱠᱮᱞ ᱤᱧ ᱪᱟᱞᱟᱜ ᱠᱟᱱᱟ᱾ ᱱᱚᱛᱮ ᱠᱚᱭᱚᱜ ᱢᱮ, ᱴᱷᱤᱠᱟᱹ ᱠᱷᱟᱡ ᱯᱮ ᱴᱷᱤᱠᱟᱹᱭᱟ, ᱟᱨ ᱵᱟᱝᱠᱷᱟᱱ ᱫᱚ ᱵᱟᱝ᱾ ᱚᱱᱟ ᱯᱨᱚᱵᱞᱮᱢ᱾ ᱚᱱᱟᱛᱮ ᱢᱮᱰᱤᱠᱮᱞ ᱤᱫᱤ ᱧᱚᱜ ᱞᱮᱫᱮᱭᱟ ᱵᱚ ᱛᱮᱦᱮᱧ ᱫᱚ᱾ ᱟᱡ ᱢᱟ ᱜᱟᱹᱰᱤ ᱵᱟᱭ ᱰᱨᱟᱭᱤᱵᱷ ᱫᱟᱲᱮᱭᱟᱜ ᱠᱟᱱᱟ᱾ ᱟᱫᱚ ᱵᱟᱵᱟ ᱦᱮᱡ ᱞᱮᱱᱟ ᱚᱲᱟᱜ ᱠᱷᱚᱱ, ᱟᱨ ᱵᱟᱵᱟ ᱥᱟᱜ ᱜᱮ ᱱᱟᱦᱟᱜ ᱤᱫᱤ ᱞᱮᱫᱮᱭᱟᱞᱮ᱾ ᱟᱫᱚ ᱨᱟᱱ ᱠᱚ ᱟᱹᱜᱩ ᱵᱟᱲᱟ ᱠᱟᱛᱮ ᱱᱤᱛᱚᱝ ᱫᱚ ᱱᱟᱦᱟᱜ ᱴᱷᱤᱠ ᱫᱷᱟᱨᱟᱭ ᱵᱩᱡᱷᱟᱹᱣᱮᱫ ᱛᱮ ᱱᱟᱦᱟᱜ ᱱᱚᱣᱟ ᱠᱚᱭ ᱠᱩᱨᱩᱢᱩᱴᱩᱭᱮᱫᱼᱟ᱾ ᱠᱩᱨᱩᱢᱩᱴᱩᱭᱮᱫᱼᱟ᱾ ᱮᱱᱮ ᱞᱩᱵᱩᱜ ᱟᱢᱟᱹᱧ, ᱞᱩᱵᱩᱜ ᱟᱛᱮᱫ ᱦᱚᱸ ᱪᱮ ᱵᱷᱟᱞᱟ ᱵᱟᱢ ᱡᱚᱢᱟ᱾ ᱢᱟ ᱡᱚᱢ ᱛᱟᱵᱮ᱾ ᱡᱟᱦᱟᱸᱭ ᱠᱚ ᱱᱟᱦᱟᱜ ᱪᱷᱟᱹᱛᱩ ᱠᱚᱯᱮ ᱧᱟᱢᱮᱫᱼᱟ ᱛᱟᱵᱚᱱ ᱟᱨ ᱤᱭᱟᱹ ᱠᱚ ᱪᱷᱳᱞᱟ ᱠᱚ, ᱦᱳᱭ᱾ ᱡᱩᱫᱤ ᱱᱚᱝᱠᱟ ᱤᱭᱟᱹ ᱢᱟ ᱵᱳᱨᱤᱝ ᱜᱮ ᱵᱩᱡᱷᱟᱹᱜᱼᱟ, ᱚᱱᱟ ᱠᱟᱴᱟᱨ ᱠᱩᱴᱩᱨ ᱡᱚᱢ ᱢᱟ ᱜᱚᱴᱟ ᱜᱚᱴᱟ᱾ ᱛᱚ ᱜᱨᱟᱭᱱᱰᱟᱨ ᱠᱚ ᱛᱟᱦᱮᱱ ᱠᱷᱟᱱ ᱱᱟ ᱯᱩᱨᱟᱹ ᱜᱨᱟᱭᱱᱰᱟᱨ ᱛᱟᱵᱚᱱ ᱦᱚᱞᱚᱝ ᱞᱮᱠᱟ᱾ ᱱᱚᱝᱠᱟ ᱞᱩᱵᱩᱜ ᱪᱟᱹᱴᱟᱹᱱᱤ ᱨᱮ ᱨᱤᱫ ᱵᱟᱭ ᱜᱟᱱᱚᱜᱼᱟ᱾ ᱜᱟᱱ ᱫᱚ ᱜᱟᱱᱚᱜᱼᱟ, ᱢᱮᱦᱱᱚᱛ ᱠᱟᱹᱡ᱾ ᱦᱳᱭ, ᱦᱳᱭ᱾ ᱛᱟᱨᱯᱚᱨᱮ ᱪᱤᱱᱤ ᱠᱚ ᱞᱟᱜᱟᱣ ᱠᱟᱛᱮ ᱧᱩ ᱜᱚᱫ ᱠᱟᱜ ᱢᱟ, ᱥᱚᱨᱢᱟ ᱛᱟᱦᱮᱱᱟ, ᱥᱚᱨᱵᱚᱛ ᱞᱮᱠᱟ ᱞᱟᱡ ᱴᱷᱚᱱᱰᱟ ᱛᱟᱦᱮᱱᱟ᱾ ᱦᱳᱭ ᱢᱟ᱾ ᱧᱩ ᱜᱮᱞᱟᱭ ᱞᱤᱧ᱾ ᱦᱳᱭ᱾ ᱴᱮᱥᱴᱤ ᱜᱮᱭᱟ᱾ ᱛᱮᱦᱮᱧ ᱢᱮᱫᱦᱟ ᱦᱚᱸ ᱛᱟᱢ ᱤᱭᱟᱹ ᱜᱮ ᱧᱮᱞᱚᱜ ᱠᱟᱱᱟ᱾ ᱵᱷᱮᱜᱟᱨ ᱜᱮ᱾ ᱟᱨ ᱤᱧ ᱦᱚᱸ ᱱᱚᱜᱼᱚᱭ ᱱᱚᱝᱠᱟ᱾ ᱟᱨ ᱢᱮᱰᱤᱠᱮᱞ ᱤᱫᱤ ᱞᱮᱫᱮ ᱞᱮ, ᱡᱚᱛᱚ ᱦᱚᱲ ᱞᱮ ᱪᱟᱞᱟᱣ ᱞᱮᱱᱟ, ᱪᱤᱠᱟᱹ ᱪᱚ ᱵᱟᱝ, ᱦᱮᱸ ᱪᱮ? ᱡᱚᱛᱚ ᱦᱚᱲ ᱛᱮᱞᱮ ᱤᱫᱤ ᱞᱮᱫᱮᱭᱟ᱾ ᱨᱟᱭᱨᱚᱝᱯᱩᱨ ᱢᱮᱰᱤᱠᱮᱞ ᱠᱷᱚᱱ ᱨᱟᱱ ᱟᱹᱜᱩ᱾ First time. ᱟᱨ ᱪᱤᱠᱟᱹᱭᱟᱢ, ᱨᱩᱣᱟᱹᱜ ᱨᱮᱢᱟ ᱪᱟᱞᱟᱣ ᱦᱩᱭᱩᱜ ᱜᱮᱭᱟ᱾ ᱯᱟᱱᱤ ᱠᱚ ᱞᱮᱸᱡᱚᱜ᱾ ᱟᱫᱚ ᱛᱮᱦᱮᱧ ᱫᱚ ᱱᱟᱜ ᱯᱨᱳᱜᱨᱟᱢ ᱞᱮ ᱫᱚᱦᱚ ᱧᱚᱜ ᱟᱠᱟᱜᱼᱟ, ᱪᱮᱫ ᱠᱚᱪᱚᱝ᱾ ᱡᱟᱹᱯᱩᱫ ᱦᱚᱸ ᱡᱟᱹᱯᱩᱫᱮᱜᱼᱟᱭ᱾ ᱟᱫᱚ ᱱᱟᱜ ᱵᱟᱡᱟᱨ ᱥᱮᱫ ᱞᱮ ᱪᱟᱞᱟᱣ ᱧᱚᱜᱚᱜᱼᱟ, ᱚᱱᱛᱮ ᱠᱷᱚᱱ ᱟᱹᱜᱩ ᱧᱚᱜ ᱦᱩᱭᱩᱜᱼᱟ᱾ ᱢᱤᱱᱟ ᱵᱟᱡᱟᱨ ᱠᱚ ᱩᱴᱷᱟᱹᱜ ᱠᱟᱱᱟ ᱪᱮ ᱵᱟᱝ, ᱧᱮᱞ ᱟᱹᱜᱩ ᱧᱚᱜ ᱟᱞᱮ᱾ ᱦᱳᱭ, ᱢᱤᱱᱟ ᱵᱟᱡᱟᱨ᱾ ᱪᱟᱵᱟᱜ ᱠᱟᱱᱟ᱾ ᱞᱟᱥᱴ ᱴᱟᱭᱤᱢ ᱨᱮ ᱞᱚᱥᱚᱫ ᱠᱚᱞᱮ ᱯᱚᱴᱚ ᱟᱹᱜᱩ ᱧᱚᱜᱟ᱾ ᱛᱮᱦᱮᱧ ᱫᱚ 10 ᱛᱟᱹᱨᱤᱠᱷ᱾ ᱫᱮ, ᱵᱟᱢ ᱡᱚᱢ ᱠᱷᱟᱱ ᱫᱚ, ᱤᱧ ᱫᱚ ᱡᱚᱢ ᱥᱟᱱᱟᱧ ᱠᱟᱱᱟ᱾ ᱵᱟᱝ, ᱢᱤᱫᱴᱤᱡ ᱜᱮ ᱱᱚᱣᱟ ᱫᱚ᱾ ᱵᱟᱝ, ᱤᱧ ᱫᱚ ᱚᱱᱟᱜᱮ᱾ ᱪᱤᱱᱤ ᱫᱮ, ᱠᱮᱠ᱾ ᱫᱮ, ᱫᱮ, ᱫᱮ᱾ ᱱᱚᱛᱮ ᱢᱮ᱾ ᱟᱢ ᱦᱚᱧ ᱵᱮᱱᱟᱣᱟ᱾ ᱟᱢ ᱦᱚᱧ ᱵᱮᱱᱟᱣᱟ᱾ ᱛᱚ ᱴᱷᱤᱠ ᱜᱮᱭᱟ, ᱟᱯᱮ ᱛᱟᱵᱚᱱᱟ᱾ ᱤᱢᱟᱹᱧ ᱠᱟᱱᱟᱭ᱾ ᱢᱟᱨᱟᱝ ᱠᱚᱲᱟ ᱜᱤᱫᱽᱨᱟᱹ ᱠᱟᱱᱟᱭ ᱛᱟᱞᱮ᱾ ᱜᱤᱱᱟᱹ ᱟᱹᱜᱩᱭ ᱢᱮ ᱟᱨ ᱪᱤᱱᱤ᱾ ᱪᱤᱱᱤ ᱫᱚ ᱟᱹᱰᱤ ᱪᱚᱴ ᱨᱮ ᱢᱮᱱᱟᱜᱼᱟ᱾ ᱵᱩᱡᱷᱟᱹᱣ ᱠᱮᱜᱼᱟᱢ? ᱵᱟᱝ, ᱵᱟᱭ ᱫᱟᱲᱮᱭᱟᱜᱼᱟ᱾ ᱟᱨ ᱯᱩᱨᱟᱹ ᱟᱹᱠᱤᱱ ᱦᱚᱸᱠᱤᱱ ᱫᱷᱩᱨᱟᱹᱣ ᱮᱱᱟ ᱛᱟᱵᱚ᱾ ᱱᱚᱛᱮ ᱨᱮ ᱦᱟᱹᱵᱨᱩ ᱠᱮᱜᱼᱟᱭ ᱥᱩᱠᱨᱤ ᱞᱮᱠᱟ᱾ ᱩᱱᱤ ᱚᱱᱛᱮ ᱨᱮ᱾ ᱫᱟᱜ ᱞᱮᱠᱟ᱾ ᱟᱨ ᱢᱤᱫ ᱛᱷᱟᱹᱨᱤ ᱱᱟᱦᱟᱜ ᱛᱟᱞᱮ ᱦᱩᱭ ᱟᱠᱟᱱᱟ, ᱢᱟᱨᱟᱝ ᱛᱷᱟᱹᱨᱤ ᱠᱟᱱᱟ, ᱠᱟᱹᱡ ᱜᱮ ᱱᱟᱦᱟᱜ ᱧᱮᱞᱚᱜ ᱠᱟᱱᱟ᱾ ᱪᱚᱞᱚ ᱵᱟ᱾ ᱴᱷᱤᱠ ᱜᱮᱭᱟ ᱛᱚ᱾ ᱛᱤᱱᱟᱹᱜ ᱠᱤᱞᱳ ᱛᱟᱦᱮᱸ ᱠᱟᱱᱟ ᱜᱚ? ᱛᱤᱱᱟᱹᱜ ᱠᱤᱞᱳ ᱛᱟᱦᱮᱸ? 2 ᱠᱤᱞᱳ ᱜᱟᱱ ᱵᱟᱨᱚ᱾ 6 ᱠᱤᱞᱳ ᱵᱟ? ᱵᱟᱹᱵᱩ ᱱᱟᱦᱟᱜ ᱱᱤᱛᱚᱜ ᱛᱟᱵᱚ ᱢᱤᱫᱴᱟᱝ ᱥᱮᱨᱮᱧᱮ ᱪᱮᱫ ᱟᱠᱟᱜᱼᱟ, ᱟᱫᱚ ᱥᱮᱨᱮᱧ ᱧᱚᱜᱟᱭ᱾ ᱢᱟ ᱵᱟ, ᱢᱟ ᱵᱟ, ᱦᱩᱞᱩᱭ ᱦᱩᱞᱩᱭ᱾ ᱦᱚᱭ ᱛᱮ ᱚᱴᱟᱝ ᱮ᱾ ᱟᱨ ᱫᱚᱦᱲᱟ᱾ ᱡᱷᱤᱯᱤᱨᱤ ᱡᱷᱤᱯᱤᱨᱮ᱾ ᱢᱟ᱾ ᱡᱷᱤᱯᱤᱨᱮ ᱡᱷᱤᱯᱤᱨᱮ ᱫᱟᱜ ᱠᱮᱫᱟ ᱥᱚᱱᱟ ᱪᱷᱟᱛᱟ ᱛᱤᱧ᱾ ᱚᱱᱠᱟ ᱫᱚ ᱵᱟᱝ᱾ ᱦᱩᱞᱩᱭ ᱦᱩᱞᱩᱭᱮ ᱦᱚᱭ ᱠᱮᱫᱟ ᱨᱮ, ᱡᱷᱤᱯᱤᱨᱮ ᱡᱷᱤᱯᱤᱨᱮ ᱫᱟᱜ ᱠᱮᱫᱟ᱾ ᱥᱚᱱᱟ ᱪᱷᱟᱛᱟ ᱛᱤᱧ ᱩᱢᱩᱞ ᱮᱱᱟ ᱨᱮ, ᱦᱚᱭ ᱛᱮ ᱚᱴᱟᱝ ᱮ᱾ ᱥᱚᱱᱟ ᱪᱷᱟᱛᱟ ᱛᱤᱧ ᱩᱢᱩᱞ ᱮᱱᱟ ᱨᱮ, ᱦᱚᱭ ᱛᱮ ᱚᱴᱟᱝ ᱮ᱾ ᱳᱠᱮ᱾ ᱦᱩᱞᱩᱭ ᱦᱩᱞᱩᱭᱮ ᱦᱚᱭ ᱠᱮᱫᱟ ᱨᱮ, ᱡᱷᱤᱯᱤᱨᱮ ᱡᱷᱤᱯᱤᱨᱮ ᱫᱟᱜ ᱠᱮᱫᱟ᱾ ᱥᱚᱱᱟ ᱪᱷᱟᱛᱟ ᱛᱤᱧ ᱩᱢᱩᱞ ᱮᱱᱟ ᱛᱤᱧ, ᱦᱚᱭ ᱛᱮ ᱚᱴᱟᱝ ᱮ᱾ ᱟᱨ ᱱᱚᱣᱟ ᱥᱚᱠᱛᱚ ᱵᱷᱟᱭᱨᱟᱞ ᱞᱮᱱᱟ ᱥᱮ, ᱚᱱᱟᱛᱮ ᱪᱮᱫ ᱜᱚᱫ ᱟᱠᱟᱫᱼᱟᱭ ᱵᱟᱹᱵᱩ᱾ ᱦᱮᱸᱪᱮ? ᱦᱮᱸᱪᱮ? ᱟᱨ ᱪᱮᱫ ᱥᱮᱨᱮᱧ ᱮᱢ ᱵᱟᱰᱟᱭᱟ? ᱵᱟᱰᱟᱭᱟ? ᱵᱟᱰᱟᱭᱟ ᱟᱹᱰᱤ ᱜᱟᱱ, ᱪᱮᱫ ᱠᱚᱪᱚᱝ᱾ ᱪᱮ ᱵᱟᱝ? ᱚᱱᱟ ᱤᱭᱟᱹ ᱫᱚ, ᱧᱮᱞ ᱢᱤᱭᱟᱹᱧ ᱜᱟᱛᱮ ᱯᱨᱚᱯᱷᱟᱭᱤᱞ ᱯᱤᱠ ᱨᱮ, ᱚᱱᱟ ᱦᱚᱸ ᱵᱟᱰᱟᱭᱟ ᱪᱮ? ᱢᱟᱥᱮ, ᱧᱮᱞ ᱢᱤᱭᱟᱹᱧ ᱜᱟᱛᱮ ᱯᱨᱚᱯᱷᱟᱭᱤᱞ ᱯᱤᱠ ᱨᱮ᱾ ᱛᱟᱨᱯᱚᱨᱮ, ᱟᱢᱟᱜ ᱟᱲᱟᱝ ᱤᱧ ᱟᱸᱡᱚᱢ ᱵᱷᱚᱭᱮᱥ ᱠᱚᱞ ᱛᱮ, ᱧᱟᱯᱟᱢ ᱥᱟᱱᱟᱧ ᱜᱟᱛᱮ ᱟᱢ ᱥᱟᱞᱟᱜ᱾ ᱪᱮᱴᱤᱝ ᱛᱮᱫᱚ ᱢᱚᱱᱮ ᱵᱟᱝᱜᱮ ᱵᱷᱟᱜᱟᱜ ᱠᱟᱱᱟ᱾ ᱟᱫᱚᱧ ᱞᱟᱡᱟᱜ ᱠᱟᱱᱟ ᱱᱤᱛᱚᱜ᱾ ᱵᱚᱰᱚ ᱞᱮᱱᱠᱷᱟᱱᱮᱢ ᱥᱮᱨᱮᱧᱟ? ᱥᱮᱛᱚ? ᱱᱤᱛᱚᱝ ᱫᱚ ᱚᱰᱚᱠ ᱩᱛᱟᱹᱨ ᱮᱱᱟᱞᱮ ᱱᱟᱦᱟᱜ ᱵᱟᱡᱟᱨ ᱥᱮᱱ᱾ ᱟᱨ ᱪᱮᱫ ᱠᱚ ᱱᱟᱦᱟᱜ ᱠᱤᱨᱤᱧ ᱦᱩᱭᱩᱜ ᱠᱟᱱᱟ᱾ ᱪᱚᱞᱚ, ᱠᱚᱱᱴᱤᱱᱤᱭᱩ ᱨᱮ ᱛᱟᱦᱮᱱ ᱢᱟ ᱛᱟᱵᱚᱱ᱾ ᱫᱟᱜ ᱫᱟᱜ ᱢᱳᱥᱩᱢ ᱧᱮᱞ ᱯᱮ, ᱜᱚᱴᱟ ᱜᱮ ᱫᱟᱜ ᱫᱟᱜ ᱯᱩᱨᱟᱹ ᱥᱮ᱾ ᱥᱤᱴ ᱵᱮᱞᱴ ᱠᱚ ᱞᱟᱜᱟᱣ ᱢᱮ, ᱜᱩᱞᱟᱹᱭ ᱨᱮ ᱠᱷᱟᱹᱞᱤ ᱴᱨᱟᱯᱷᱤᱠ ᱯᱩᱞᱤᱥ ᱡᱚᱠᱷᱚᱴᱤ ᱠᱟᱛᱮᱫ ᱠᱚ ᱛᱟᱦᱮᱱ ᱠᱟᱱᱟ᱾ ᱢᱟᱢᱟᱴ ᱠᱟᱱᱟ ᱠᱚ ᱛᱟᱵᱚ᱾ ᱵᱟᱹᱵᱩ ᱛᱟᱹᱠᱤᱱ ᱫᱚᱠᱤᱱ ᱚᱰᱚᱠ ᱮᱱᱟ ᱛᱟᱵᱚ ᱠᱚᱪᱟᱨᱤ ᱢᱟᱨᱠᱮᱴ᱾ ᱡᱤᱞ ᱡᱚᱢ ᱥᱟᱱᱟᱭᱮᱫ ᱠᱤᱱᱟ, ᱡᱤᱞ ᱟᱹᱜᱩ ᱠᱤᱱ ᱪᱟᱞᱟᱣᱮᱱᱟ, ᱤᱧ ᱫᱚ ᱵᱟᱹᱧ ᱚᱰᱚᱠ ᱞᱮᱱᱟ᱾ ᱫᱟᱜ ᱮ ᱧᱩᱨᱮᱜᱼᱟ ᱥᱮ ᱯᱮᱪᱮᱨ ᱯᱮᱪᱮᱨ, ᱟᱹᱲᱤᱥ ᱜᱮ ᱵᱩᱡᱷᱟᱹᱣ ᱠᱮᱜᱼᱟ᱾ ᱤᱧ ᱫᱚᱧ ᱫᱩᱲᱩᱵ ᱦᱟᱛᱟᱲᱚᱜ ᱠᱟᱱᱟ, ᱜᱮ ᱱᱟᱦᱟᱜ ᱠᱤᱱ ᱠᱤᱨᱤᱧ ᱟᱹᱜᱩᱭᱮᱫᱟ, ᱠᱤᱨᱤᱧ ᱟᱹᱜᱩᱭᱟᱠᱤᱱ ᱱᱟᱦᱟᱜ ᱛᱟᱵᱚ ᱡᱤᱞ, ᱪᱮᱫ ᱡᱤᱞ ᱱᱟᱦᱟᱜ ᱠᱤᱱ ᱟᱹᱜᱩᱭᱮᱫᱼᱟ ᱮᱱᱛᱮ ᱱᱟᱜ᱾ ᱟᱨ ᱱᱤᱛᱚᱝ ᱫᱚ ᱱᱟᱦᱟᱜ ᱢᱤᱱᱟ ᱵᱟᱡᱟᱨ ᱥᱮᱫ ᱫᱟᱬᱟᱱ ᱞᱮ ᱦᱮᱡ ᱟᱠᱟᱱᱟ ᱱᱚᱜᱼᱚᱭ ᱢᱩᱪᱟᱹᱫ ᱢᱩᱪᱟᱹᱫ᱾ ᱟᱨ ᱫᱟᱜ ᱫᱚ ᱱᱤᱛᱚᱜ ᱫᱚ ᱱᱟᱦᱟᱜ ᱵᱟᱭ ᱧᱩᱨᱮᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱨᱟᱥᱛᱟ ᱥᱟᱭᱤᱰ ᱠᱚᱨᱮᱱᱟᱜ ᱦᱚᱸ ᱯᱩᱨᱟᱹ ᱠᱷᱟᱹᱞᱤ ᱤᱫᱤ ᱪᱟᱵᱟ ᱟᱠᱟᱜᱼᱟ ᱠᱚ᱾ ᱱᱤᱛᱚᱝ ᱫᱚ ᱵᱟᱭᱤᱠ ᱥᱴᱮᱱᱰ ᱠᱚᱨᱮ ᱦᱚᱸ ᱯᱩᱭᱥᱟᱹ ᱠᱚ ᱵᱟᱠᱚ ᱫᱚᱲᱤ ᱯᱷᱚᱲᱤ ᱠᱚᱫᱚ ᱪᱮᱫ ᱦᱚᱸ ᱵᱟᱹᱪᱩᱜᱼᱟ᱾ ᱯᱞᱟᱥᱴᱤᱠ ᱦᱮᱸ ᱥᱮ, ᱯᱞᱟᱥᱴᱤᱠ ᱨᱮᱱᱟᱜ ᱪᱮᱫ? ᱯᱞᱟᱥᱴᱤᱠ᱾ ᱡᱚᱢᱟᱜ ᱫᱚᱠᱟᱱ ᱠᱚ ᱡᱟᱦᱟᱸ ᱵᱷᱮᱞᱯᱩᱨᱤ ᱯᱷᱮᱞᱯᱩᱨᱤ ᱵᱟᱞᱟ ᱠᱚ ᱡᱚᱛᱚ ᱠᱚ ᱞᱟᱭᱤᱱ ᱛᱮ ᱠᱟᱹᱡ ᱢᱮᱱᱟᱜᱼᱟ᱾ ᱟᱨ ᱵᱚᱞᱚ ᱜᱚᱫᱚᱜ ᱞᱮᱸᱜᱟᱛᱤ ᱯᱟᱥᱴᱟ ᱨᱮ ᱡᱟᱦᱟᱸ ᱛᱤᱱᱟᱹᱜ ᱞᱟᱢᱵᱟ ᱪᱚᱣᱲᱟ ᱛᱮ ᱛᱟᱦᱮᱸ ᱠᱟᱱᱟ ᱫᱚᱠᱟᱱ ᱠᱚ, ᱚᱱᱟ ᱠᱚᱫᱚ ᱢᱮᱱᱟᱜ ᱜᱮᱭᱟ᱾ ᱡᱟᱦᱟᱸ ᱜᱷᱩᱲᱤ ᱜᱷᱩᱲᱤ ᱛᱟᱦᱮᱸ ᱠᱟᱱᱟ, ᱚᱱᱟ ᱠᱚ ᱜᱷᱩᱲᱤ ᱠᱚᱨᱮᱱᱟᱜ ᱫᱚ ᱡᱚᱛᱚ ᱫᱚᱠᱟᱱ ᱫᱚ ᱵᱟᱹᱪᱩᱜ ᱟᱹᱱᱤᱡ᱾ ᱧᱮᱞ ᱫᱟᱲᱮᱭᱟᱜ ᱠᱟᱱᱟ ᱯᱮ᱾ ᱱᱚᱛᱮ ᱫᱚ ᱵᱟᱵᱟ ᱛᱟᱠᱚ ᱢᱟᱱᱮ ᱡᱤᱞᱤᱧ ᱠᱚᱫᱚ ᱱᱟᱦᱟᱜ ᱢᱮᱱᱟᱜ ᱵᱟᱲᱟ ᱜᱮᱭᱟ᱾ ᱟᱹᱰᱤ ᱜᱟᱱ ᱫᱚᱠᱟᱱ ᱱᱟᱦᱟᱜ ᱵᱟᱹᱪᱩᱜᱼᱟ᱾ 80 ᱴᱟᱠᱟ ᱫᱟᱢ ᱟᱠᱟᱫ, 70 ᱴᱟᱠᱟ ᱛᱮᱞᱮ ᱱᱚᱣᱟ ᱞᱟᱭᱤᱱ ᱠᱚᱨᱮ ᱫᱚ ᱵᱟᱹᱪᱩᱜᱼᱟ᱾ ᱪᱮᱫ ᱞᱮᱠᱟ ᱯᱷᱟᱸᱠᱟ ᱜᱮ ᱵᱩᱡᱷᱟᱹᱜ ᱠᱟᱱᱟ᱾ ᱢᱟᱱᱮ ᱟᱹᱰᱤ ᱠᱚᱢ ᱜᱟᱱ ᱜᱮ ᱫᱚᱠᱟᱱ ᱢᱮᱱᱟᱜᱼᱟ᱾ ᱚᱱᱟ ᱠᱚᱨᱮ ᱜᱮ ᱠᱤᱨᱤᱧ ᱵᱟᱲᱟ ᱦᱩᱭᱩᱜᱼᱟ ᱪᱮᱫ ᱠᱚ ᱦᱟᱸᱜ᱾ ᱟᱨ ᱞᱚᱥᱚᱫ ᱢᱟ ᱞᱚᱥᱚᱫ ᱠᱚᱨᱮ ᱩᱛᱟᱹᱨᱚᱜᱼᱟ᱾ ᱱᱤᱭᱟᱹ ᱫᱷᱟᱣ ᱫᱚ ᱢᱤᱱᱟ ᱵᱟᱡᱟᱨ ᱨᱮ ᱵᱟᱞᱟ ᱦᱚᱸ ᱠᱷᱟᱹᱞᱤ ᱠᱟᱱᱟ ᱥᱚᱠᱛᱚ᱾ ᱫᱤᱱ ᱜᱮ ᱫᱟᱜ ᱠᱮᱜᱼᱟᱭ ᱥᱮ᱾ ᱵᱮᱥᱛᱮ ᱟᱹᱠᱷᱨᱤᱧ ᱦᱚᱸ ᱛᱤᱱᱟᱹᱜ ᱵᱟᱠᱚ ᱫᱟᱲᱮᱭᱟᱫᱟ᱾ ᱧᱮᱧᱮᱞ ᱦᱚᱲ ᱦᱚᱸ ᱥᱩᱵᱤᱫᱷᱟ ᱫᱷᱟᱨᱟ ᱛᱮ ᱵᱟᱠᱚ ᱧᱟᱢ ᱫᱟᱲᱮᱭᱟᱜᱼᱟ᱾ ᱯᱷᱟᱭᱱᱟᱞᱤ ᱚᱲᱟᱜ ᱛᱮ ᱦᱮᱡ ᱦᱩᱭᱱᱟ ᱛᱟᱵᱚ᱾ ᱟᱨ ᱧᱮᱞ ᱠᱮᱜᱼᱟ ᱯᱮ ᱢᱤᱱᱟ ᱵᱟᱡᱟᱨ ᱨᱮ ᱟᱢᱟ ᱦᱚᱞ 50%, 30% ᱢᱮᱱᱟᱜᱼᱟ᱾ ᱪᱮ? 30% ᱢᱮᱱᱟᱜᱼᱟ᱾ ᱚᱱᱟ ᱦᱤᱥᱟᱹᱵ ᱦᱤᱡᱩᱜ ᱢᱟ᱾ ᱟᱨ ᱵᱟᱥᱚᱱ ᱡᱤᱱᱤᱥ ᱠᱚ ᱚᱱᱠᱟ ᱥᱟᱨᱮᱡ ᱟᱠᱟᱱᱟ, ᱩᱱᱠᱩ ᱫᱚ ᱢᱮᱱᱮᱫ ᱠᱚ ᱟᱨ 4-5 ᱫᱤᱱ ᱦᱟᱸᱜ ᱛᱟᱦᱮᱱᱟᱞᱮ᱾ ᱛᱚ ᱟᱞᱮ ᱪᱮᱫ ᱠᱚᱞᱮ ᱟᱹᱜᱩ ᱠᱮᱜᱼᱟ ᱛᱟᱵᱚ, ᱪᱚᱞᱚ ᱧᱮᱞ ᱧᱚᱜᱟ ᱵᱚ᱾ ᱵᱟᱵᱟ ᱨᱮ, ᱥᱤᱠᱲᱤᱡ ᱚᱱᱠᱟ ᱠᱚ ᱜᱮᱜᱮᱨ ᱠᱟᱱᱟ, ᱯᱩᱨᱟᱹ ᱵᱟᱵᱟ ᱛᱚᱜ ᱪᱚ ᱠᱟᱱᱟ ᱠᱚ, ᱪᱤᱞᱤ ᱥᱤᱠᱲᱤᱡ ᱪᱚᱝ᱾ ᱟᱹᱰᱤ ᱪᱮᱦᱨᱟ ᱥᱤᱠᱲᱤᱡ᱾ ᱫᱟᱠᱟ ᱠᱚᱦᱚᱸ ᱱᱟᱦᱟᱜ ᱵᱟᱞᱮ ᱪᱚᱸᱫᱟ ᱟᱠᱟᱫᱼᱟ, ᱱᱤᱛᱚᱜ ᱱᱟᱦᱟᱜ ᱪᱚᱸᱫᱟ ᱦᱩᱭᱩᱜᱼᱟ᱾ ᱪᱮᱫ ᱠᱚ ᱵᱚ ᱟᱹᱜᱩ ᱠᱟᱜᱼᱟ? ᱚᱱᱟ ᱡᱚᱨᱤ ᱨᱮ ᱩᱵ ᱢᱮᱥᱮ᱾ ᱡᱚᱨᱤ ᱩᱵ ᱢᱮ, ᱡᱚᱨᱤ᱾ ᱵᱟᱹᱵᱩᱣᱟᱜ ᱯᱮᱱᱥᱤᱞ, ᱛᱟᱨᱯᱚᱨᱮ ᱟᱨᱦᱚᱸ ᱫᱮᱠᱷᱟᱣ ᱢᱮ ᱱᱮᱠᱥᱴ᱾ 10 ᱴᱟᱠᱟ ᱵᱟᱞᱟ ᱩᱨᱢᱟᱹᱞ, ᱥᱠᱩᱞᱮ ᱤᱫᱤᱭᱟ ᱱᱟᱦᱟᱜ᱾ ᱱᱮᱞ ᱠᱚᱴᱚᱨ ᱦᱩᱰᱤᱧ ᱦᱩᱰᱤᱧᱟᱜ᱾ ᱩᱱᱠᱩ ᱫᱚ ᱥᱩᱭ ᱠᱟᱱᱟ ᱠᱚ, ᱫᱮᱥᱮ ᱱᱚᱛᱮ ᱠᱷᱚᱱ᱾ ᱟᱹᱰᱤ ᱜᱟᱱ ᱥᱩᱭ ᱢᱮᱱᱟᱜ ᱠᱚᱣᱟ ᱚᱸᱰᱮ᱾ ᱫᱮ ᱵᱟᱝ? ᱫᱮ, ᱫᱮ, ᱫᱮ᱾ ᱵᱷᱟᱜᱽ, ᱦᱟᱛ ᱨᱮ ᱫᱮ ᱢᱮ ᱯᱟᱹᱨᱩᱪᱤ᱾ ᱱᱚᱜᱼᱚᱭ ᱛᱟᱵᱚ ᱥᱩᱭ, ᱟᱹᱰᱤ ᱜᱟᱱ ᱢᱮᱱᱟᱜ ᱠᱚᱣᱟ ᱥᱩᱭ, 10 ᱴᱟᱠᱟ ᱨᱮᱱ᱾ ᱛᱚ ᱱᱚᱜᱼᱚᱭ 10 ᱴᱟᱠᱟ ᱡᱤᱱᱤᱥ ᱦᱚᱸ, ᱟᱨ ᱚᱱᱟ ᱦᱮᱸᱫᱮ ᱨᱚᱵᱚᱲ 10 ᱴᱟᱠᱟ, ᱵᱟᱹᱵᱩᱣᱟᱜ ᱮᱱᱮᱡ ᱡᱚᱝᱟᱜ ᱚᱱᱟ 10 ᱴᱟᱠᱟ, ᱟᱨ ᱱᱩᱠᱤᱱ ᱵᱟᱨᱭᱟ ᱡᱚᱵᱽᱨᱟ ᱜᱤᱰᱤ ᱠᱤᱱ, ᱩᱱᱠᱤᱱ 10 ᱴᱟᱠᱟ᱾ ᱟᱨ ᱱᱚᱣᱟ ᱡᱚᱨᱤ ᱨᱮ ᱪᱮᱫ ᱢᱮᱱᱟᱜᱼᱟ ᱦᱚᱯᱚᱱ? ᱱᱚᱣᱟ ᱦᱮᱸᱫᱮ ᱠᱟᱞᱟᱨ, ᱚᱱᱟ ᱨᱮ ᱢᱮᱱᱟᱜᱼᱟ ᱛᱟᱵᱚ ᱯᱚᱨᱤᱵᱟᱨ᱾ ᱫᱷᱚᱱᱤᱭᱟᱹ ᱢᱮᱱᱟᱜᱼᱟ ᱟᱨ ᱡᱤᱞ ᱢᱮᱱᱟᱜᱼᱟ᱾ ᱟᱨ ᱥᱟᱥᱟᱝ ᱛᱟᱞᱮ ᱪᱟᱵᱟ ᱞᱮᱱᱟ ᱟᱨ ᱨᱟᱹᱥᱩᱱ, ᱚᱱᱟ ᱞᱮ ᱠᱤᱨᱤᱧ ᱛᱚᱨᱟ ᱟᱠᱟᱫᱼᱟ᱾ ᱟᱨ ᱱᱚᱜᱼᱚᱭ ᱴᱮᱸᱴ ᱥᱟᱢᱟᱱᱮ ᱠᱤᱨᱤᱧ ᱟᱠᱟᱫᱼᱟ, ᱯᱮᱭᱟᱭ ᱠᱤᱨᱤᱧ ᱟᱠᱟᱫᱼᱟ, 150 ᱟᱛᱮᱱ᱾ ᱡᱚᱜᱽ ᱠᱟᱱᱟ᱾ ᱟᱨ ᱱᱚᱣᱟ ᱫᱚ ᱰᱚᱝᱠᱟ ᱢᱤᱫᱴᱟᱝ, ᱛᱤᱱᱟᱹᱜ ᱟᱛᱮᱫ ᱜᱚ? 150᱾ ᱟᱨ ᱱᱚᱜᱼᱚᱭ ᱰᱷᱟᱝᱠᱽᱱᱤ ᱟᱹᱜᱩ ᱠᱟᱜ ᱟᱹᱧ 50 ᱴᱟᱠᱟ ᱛᱮ, ᱥᱴᱤᱞ ᱨᱮᱭᱟᱜ᱾ ᱟᱨ ᱵᱟᱨᱭᱟ ᱛᱷᱟᱹᱨᱤ 150 ᱴᱟᱠᱟ ᱛᱮ, ᱢᱚᱴᱟ ᱢᱚᱴᱟ ᱜᱮᱭᱟ᱾ ᱟᱨ ᱢᱤᱫᱴᱟᱝ ᱚᱱᱟ ᱟᱞᱢᱟᱨᱤ ᱨᱤᱧ ᱥᱟᱢᱵᱟᱣ ᱠᱟᱫᱟ᱾ ᱡᱟᱸᱜᱟ ᱡᱚᱫᱟ ᱫᱟᱜ ᱛᱟᱵᱚ᱾ ᱱᱤᱛᱚᱜ ᱫᱚ ᱤᱥᱤᱱ ᱵᱟᱥᱟᱝ ᱦᱩᱭᱩᱜᱼᱟ᱾ ᱤᱧ ᱫᱚ ᱫᱟᱠᱟ ᱱᱟᱦᱟᱜ ᱤᱧ ᱪᱚᱸᱫᱟᱭᱟ, ᱟᱡ ᱫᱚ ᱩᱛᱩ᱾ ᱛᱚ ᱫᱟᱠᱟ ᱢᱟᱧ ᱪᱚᱸᱫᱟ ᱠᱟᱜ ᱟᱹᱧ ᱟᱨ ᱫᱚᱠᱟᱱ ᱥᱮᱫ ᱞᱤᱧ ᱪᱟᱞᱟᱣ ᱧᱚᱜᱚᱜᱼᱟ, ᱵᱟᱪᱮ ᱜᱚ? ᱥᱤᱠᱲᱤᱡ ᱜᱮᱨᱟᱜ ᱠᱟᱱᱟ ᱠᱚ᱾ ᱥᱤᱠᱲᱤᱡ ᱫᱷᱩᱯ ᱪᱟᱵᱟ ᱟᱠᱟᱱᱟ ᱛᱟᱵᱚ, ᱟᱹᱰᱤ ᱡᱳᱨ ᱠᱚ ᱜᱮᱜᱮᱨ ᱠᱟᱱᱟ᱾ ᱮ ᱵᱟ, ᱱᱚᱣᱟ ᱠᱚ ᱥᱟᱢᱵᱟᱣ ᱠᱟᱜ ᱢᱮ ᱡᱚᱛᱚ᱾ ᱥᱟᱢᱵᱟᱣ ᱢᱮ ᱟᱨ ᱵᱩᱦᱤ, ᱴᱤᱭᱩᱥᱚᱱ ᱯᱟᱴᱷᱚ ᱠᱚᱨᱟᱣ ᱢᱮ, ᱦᱮᱸ? ᱦᱳᱭ ᱵᱟᱝ? ᱚᱠᱟᱨᱮ? ᱴᱷᱤᱠ ᱜᱮᱭᱟ, ᱦᱟᱯᱮ ᱤᱥᱤᱱ ᱵᱟᱲᱟ ᱧᱚᱜ ᱞᱮᱜᱮ ᱞᱮ, ᱥᱟᱰᱮ ᱠᱟᱱᱟ ᱛᱟᱵᱚ 8:30, ᱞᱮᱴ ᱧᱚᱜ ᱮᱱᱟᱞᱮ᱾ ᱟᱞᱚᱢ ᱚᱪᱚᱜ ᱵᱟᱲᱟᱭᱟ, ᱛᱩᱣᱟ ᱟᱹᱰᱤ ᱡᱳᱨ᱾ ᱟᱞᱚᱢ ᱚᱪᱚᱜᱟ᱾ ᱟᱨ ᱫᱮᱠᱷᱟᱣ ᱟᱯᱮᱭᱟᱞᱮ ᱱᱟᱦᱟᱜ ᱪᱮᱫ ᱞᱮᱠᱟ ᱟᱭᱴᱮᱢ᱾ ᱢᱮᱫ ᱠᱚ ᱤᱭᱟᱹ ᱜᱮ ᱧᱮᱞ ᱞᱮᱱᱟ ᱤᱱᱟᱹᱜ ᱜᱷᱟᱹᱲᱤᱡ ᱫᱟᱬᱟ ᱛᱮᱜᱮ᱾ ᱴᱷᱤᱠ ᱜᱮᱭᱟ ᱛᱚ? ᱮᱠᱫᱚᱢ ᱪᱩᱯ ᱮᱠᱫᱚᱢ᱾ ᱟᱨ ᱛᱟᱯᱚᱨ ᱡᱤᱞ ᱩᱛᱩ᱾